ᱥᱟᱱᱟᱢ ᱠᱚ ᱥᱟᱹᱜᱩᱱ ᱫᱟᱨᱟᱢ ᱡᱚᱦᱟᱨ᱾ ᱤᱧ ᱜᱮ ᱯᱷᱩᱞᱢᱩᱱᱤ ᱢᱩᱨᱢᱩ, ᱯᱷᱩᱞᱢᱩᱱᱤ ᱢᱩᱨᱢᱩ ᱯᱨᱚᱰᱟᱠᱥᱚᱱ ᱤᱭᱩᱴᱩᱵᱽ ᱪᱮᱱᱮᱞ ᱥᱮᱫ ᱠᱷᱚᱱ ᱥᱟᱱᱟᱢ ᱠᱚᱜᱮ ᱟᱛᱟᱝ ᱫᱟᱨᱟᱢᱮᱫ ᱯᱮᱭᱟ᱾ ᱱᱚᱜᱼᱚᱭ ᱱᱤᱛᱚᱜ ᱫᱚ ᱮᱨ ᱟᱯᱷᱚᱨ ᱫᱤᱱ ᱛᱤᱭᱟᱹᱜ ᱮᱱᱟ, ᱟᱫᱚ ᱱᱚᱜᱼᱚᱭ ᱦᱩᱲᱩ ᱟᱯᱷᱚᱨ ᱞᱤᱧ ᱪᱟᱞᱟᱜ ᱠᱟᱱᱟ ᱵᱟᱹᱭᱦᱟᱹᱲ ᱛᱮ᱾ ᱟᱨ ᱱᱚᱜᱼᱚᱭ ᱱᱚᱛᱮ ᱨᱮᱞᱤᱧ ᱥᱟᱡᱟᱣ ᱠᱟᱜᱼᱟ ᱥᱟᱭᱠᱮᱞ ᱨᱮ ᱯᱮᱭᱟ ᱵᱚᱥᱛᱟ ᱨᱮ, ᱟᱨ ᱵᱟᱨᱭᱟ ᱜᱟᱢᱞᱟ ᱞᱤᱧ ᱤᱫᱤᱭᱮᱫᱟ᱾ ᱟᱨ ᱪᱟᱞᱟᱜ ᱠᱟᱱᱟᱞᱤᱧ, ᱵᱷᱤᱰᱤᱭᱳ ᱦᱟᱸᱜ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱤᱫᱤᱭ ᱛᱟᱵᱚᱱ ᱯᱮ᱾ ᱱᱚᱜᱼᱚᱭ ᱱᱤᱛᱚᱜ ᱫᱚᱞᱤᱧ ᱪᱟᱞᱟᱜ ᱠᱟᱱᱟ ᱰᱟᱦᱟᱨ ᱰᱟᱦᱟᱨ ᱛᱮ, ᱟᱫᱚ ᱥᱟᱺᱜᱤᱧ ᱧᱚᱜ ᱜᱮᱭᱟ, ᱵᱟᱨ ᱵᱟᱹᱭᱦᱟᱹᱲ ᱯᱟᱨᱚᱢ ᱦᱩᱭᱩᱜᱼᱟ᱾ ᱟᱨ ᱱᱚᱜᱼᱚᱭ ᱛᱟᱭᱚᱢ ᱨᱮ ᱦᱮᱱᱟᱭᱟ, ᱧᱮᱞ ᱫᱟᱲᱮᱭᱟᱜ ᱠᱟᱱᱟ, ᱱᱚᱜᱼᱚᱭ ᱥᱟᱭᱠᱮᱞ ᱦᱚᱸ ᱛᱟᱭᱚᱢ ᱨᱮ ᱦᱮᱱᱟᱜᱼᱟ, ᱴᱷᱮᱞᱟᱣ ᱠᱟᱜᱼᱟᱭ᱾ ᱟᱨ ᱱᱚᱜᱼᱚᱭ ᱤᱱᱟᱹᱜ ᱞᱚᱥᱚᱫ, ᱰᱟᱦᱟᱨ ᱦᱚᱸ ᱤᱱᱟᱹᱜ ᱞᱚᱥᱚᱫ᱾ ᱱᱚᱜᱼᱚᱭ ᱱᱚᱰᱮ ᱫᱚ ᱫᱟᱜ ᱯᱟᱨᱚᱢᱚᱜ ᱠᱟᱱᱟ ᱱᱚᱜᱼᱚᱭ᱾ ᱱᱚᱜᱼᱚᱭ ᱱᱤᱛᱚᱜ ᱫᱚ ᱡᱟᱹᱯᱟᱹᱭ ᱱᱟᱞᱟ ᱞᱤᱧ ᱛᱤᱭᱟᱹᱜ ᱠᱮᱫᱟ᱾ ᱟᱫᱚ ᱱᱚᱜᱼᱚᱭ ᱫᱟᱜ ᱯᱮ ᱧᱮᱞ ᱫᱟᱲᱮᱭᱟᱜ ᱠᱟᱱᱟ, ᱱᱚᱣᱟ ᱨᱮᱦᱚᱸ ᱯᱮᱨᱮᱡ ᱜᱮ ᱦᱮᱱᱟᱜᱼᱟ᱾ ᱟᱫᱚ ᱱᱚᱰᱮ ᱫᱚ ᱢᱤᱢᱤᱫ ᱜᱚᱴᱮᱡ ᱵᱚᱥᱛᱟ ᱞᱤᱧ ᱯᱟᱨᱚᱢᱟ, ᱟᱨ ᱵᱟᱠᱷᱟᱡ ᱪᱤᱠᱟᱹ ᱛᱮᱞᱤᱧ ᱯᱟᱨᱚᱢ ᱫᱟᱲᱮᱭᱟᱜᱼᱟ? ᱠᱟᱡᱟᱠ ᱦᱟᱢᱟᱞ ᱜᱮᱭᱟ ᱛᱚ᱾ ᱱᱚᱜᱼᱚᱭ ᱢᱤᱫᱴᱮᱡ ᱵᱚᱥᱛᱟ ᱫᱚᱞᱤᱧ ᱤᱫᱤ ᱦᱚᱴᱚ ᱠᱟᱫᱟ, ᱟᱨ ᱱᱚᱜᱼᱚᱭ ᱟᱨ ᱢᱤᱫᱴᱮᱡ ᱵᱚᱥᱛᱟ ᱦᱮᱱᱟᱜᱼᱟ᱾ ᱟᱨ ᱱᱚᱜᱼᱚᱭ ᱫᱟᱜ ᱟᱨ ᱫᱟᱜ, ᱱᱚᱜᱼᱚᱭ ᱮᱠᱟᱞ ᱤᱭᱟᱹ ᱨᱮᱦᱚᱸ, ᱠᱷᱮᱛ ᱨᱮᱦᱚᱸ ᱯᱩᱨᱟ ᱯᱮᱨᱮᱡ ᱜᱮᱭᱟ᱾ ᱱᱚᱜᱼᱚᱭ ᱯᱩᱨᱟ ᱠᱷᱮᱛ ᱨᱮᱦᱚᱸ ᱫᱟᱜ ᱦᱮᱱᱟᱜᱼᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱤᱱᱟᱹᱜ ᱠᱚᱥᱴᱚ ᱞᱤᱧ ᱴᱷᱮᱞᱟᱣ ᱟᱹᱜᱩᱭᱮᱫᱟ᱾ ᱟᱨ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱯᱮᱭᱟ ᱠᱷᱮᱛᱮ ᱞᱚᱥᱚᱫ ᱟᱠᱟᱫᱟ᱾ ᱟᱨ ᱵᱟᱨᱭᱟ ᱵᱚᱥᱛᱟ ᱨᱮᱫᱚ ᱥᱚᱨᱱᱚ ᱦᱩᱲᱩ ᱠᱟᱱᱟ ᱟᱨ ᱢᱤᱫᱴᱮᱡ ᱵᱚᱥᱛᱟ ᱨᱮᱫᱚ ᱵᱩᱨᱱᱤ ᱦᱩᱲᱩ ᱠᱟᱱᱟ᱾ ᱟᱨ ᱱᱚᱜᱼᱚᱭ ᱵᱟᱨᱭᱟ ᱜᱟᱢᱞᱟ ᱞᱤᱧ ᱟᱹᱜᱩ ᱟᱠᱟᱫᱟ, ᱵᱟᱱᱟ ᱦᱚᱲ ᱛᱮᱞᱤᱧ ᱟᱯᱷᱚᱨ ᱜᱚᱫᱟ ᱩᱥᱟᱹᱨᱟ ᱛᱮ᱾ ᱟᱨ ᱵᱟᱨᱭᱟ ᱜᱟᱢᱞᱟ ᱨᱮᱞᱤᱧ ᱩᱵ ᱟᱠᱟᱫᱟ, ᱱᱚᱣᱟ ᱫᱚ ᱥᱚᱨᱱᱚ ᱦᱩᱲᱩ ᱠᱟᱱᱟ, ᱟᱹᱰᱤ ᱢᱚᱡᱽ ᱜᱮ ᱚᱢᱚᱱ ᱟᱠᱟᱱᱟ᱾ ᱟᱨ ᱜᱟᱛᱮ ᱠᱚ, ᱱᱚᱜᱼᱚᱭ ᱟᱯᱷᱚᱨ ᱞᱤᱧ ᱮᱦᱚᱵ ᱮᱱᱟ ᱱᱤᱛᱚᱜ ᱫᱚ᱾ ᱟᱨ ᱵᱮᱞᱟ ᱦᱚᱸᱭ ᱠᱷᱟᱴᱚ ᱧᱚᱜ ᱜᱮᱭᱟ, ᱟᱠᱵᱟᱠ ᱧᱚᱜ ᱛᱮ ᱟᱯᱷᱚᱨ ᱦᱩᱭᱩᱜ ᱛᱟᱹᱞᱤᱧᱟ ᱱᱤᱛᱚᱜ ᱫᱚ᱾ ᱜᱟᱛᱮ ᱠᱚ, ᱱᱚᱣᱟ ᱵᱷᱤᱰᱤᱭᱳ ᱞᱟᱭᱤᱠ ᱯᱮ, ᱥᱮᱭᱟᱨ ᱯᱮ ᱟᱨ ᱪᱮᱱᱮᱞ ᱦᱚᱸ ᱥᱟᱵᱥᱠᱨᱟᱭᱤᱵ ᱛᱚᱨᱟ ᱠᱟᱜ ᱯᱮ᱾